ᱨᱚᱲ, ᱨᱚᱲ ᱯᱮ᱾ ᱥᱚᱨᱚᱥᱚᱛᱤ ᱯᱩᱡᱟᱹ ᱫᱨᱤᱥᱴᱤ᱾ ᱦᱮᱸ᱾ ᱴᱷᱤᱠ ᱜᱮᱭᱟ? ᱦᱮᱸ᱾ ᱟᱵᱚ ᱵᱚᱱ ᱵᱟᱲᱟᱭ᱾ ᱦᱮᱸ᱾ ᱩᱢᱮᱥ ᱟᱨ ᱜᱟᱝᱜᱟᱨᱟᱢ ᱠᱤᱱ ᱢᱮᱱᱫᱟ ᱱᱚᱝᱠᱟ ᱱᱚᱝᱠᱟ ᱠᱟᱛᱷᱟ᱾ ᱟᱪᱪᱷᱟ᱾ ᱚᱱᱟ ᱠᱟᱛᱷᱟ, ᱦᱮᱸ, ᱟᱫᱚ ᱢᱟ ᱵᱚ ᱨᱚᱲ ᱵᱮᱱ, ᱟᱵᱮᱱ ᱪᱮᱫ ᱠᱟᱛᱷᱟ ᱵᱮᱱ ᱨᱚᱲ ᱛᱟᱭᱟ? ᱪᱚᱞᱚ᱾ ᱦᱳᱭ, ᱤᱧ ᱞᱟᱹᱭ ᱯᱮ ᱠᱟᱱᱟ, ᱴᱷᱤᱠ ᱜᱮᱭᱟ? 1 ᱢᱤᱱᱤᱴ᱾ ᱱᱚᱣᱟ ᱵᱷᱤᱰᱤᱭᱳᱧ ᱨᱮᱠᱚᱨᱰ ᱫᱟ, ᱴᱷᱤᱠ? ᱦᱮᱸ᱾ ᱵᱷᱤᱰᱤᱭᱳ ᱨᱮᱠᱚᱨᱰ ᱫᱚ ᱟᱱᱟ ᱛᱷᱟᱨᱟ ᱟᱹᱣᱲᱤ ᱛᱷᱟᱹᱣᱲᱤ ᱠᱟᱛᱷᱟ ᱵᱟᱵᱚᱱ ᱨᱚᱲᱟ᱾ ᱦᱮᱸ, ᱦᱮᱸ᱾ ᱡᱟᱡᱽ ᱦᱩᱭᱩᱜ, ᱱᱟᱡᱟᱡᱽ ᱦᱩᱭᱩᱜ, ᱚᱱᱟ ᱵᱚᱱ ᱨᱚᱲᱟ, ᱴᱷᱤᱠ ᱜᱮᱭᱟ? ᱥᱚᱨᱚᱥᱚᱛᱤ ᱢᱟ ᱵᱟᱵᱚᱱ ᱵᱟᱰᱟᱭ ᱠᱷᱟᱱ ᱛᱮᱵᱚᱱ ᱥᱚᱨᱚᱥᱚᱛᱤᱭᱮᱱᱟ, ᱴᱷᱤᱠ? ᱟᱯᱮ ᱥᱚᱛ ᱢᱮ ᱠᱟᱨ ᱵᱟᱭ ᱦᱮᱸ, ᱢᱟ᱾ ᱦᱮᱸ, ᱛᱷᱤᱨ, ᱛᱷᱤᱨ᱾ ᱪᱚᱞᱚ, ᱴᱷᱤᱠ ᱜᱮᱭᱟ᱾ ᱩᱱᱤ ᱦᱚᱸ ᱢᱮᱱᱟ ᱠᱚ ᱥᱮ ᱵᱟᱝ, ᱟᱫ ᱡᱚᱞ ᱜᱟᱜᱽᱨᱤ ᱪᱷᱟᱞᱠᱟᱛ ᱡᱟᱭ, ᱥᱮ ᱪᱮᱫ? ᱱᱟᱥᱮᱱᱟᱜ ᱜᱮᱭᱟᱱ ᱛᱟᱦᱮᱱ ᱛᱟᱢ ᱠᱷᱟᱡ ᱫᱚ ᱵᱚᱞᱮ ᱟᱹᱰᱤ ᱟᱸᱴᱮᱢ ᱫᱚᱱᱟ᱾ ᱟᱫᱷᱟ ᱠᱟᱸᱰᱟ ᱫᱟᱜ ᱛᱟᱦᱮᱱ ᱠᱷᱟᱡ ᱫᱚ ᱪᱷᱤᱞᱠᱟᱹᱜᱼᱟ, ᱞᱮᱠᱤᱱ ᱯᱩᱨᱟ ᱠᱟᱸᱰᱟ ᱫᱟᱜ ᱛᱟᱦᱮᱱ ᱠᱷᱟᱡ ᱚᱱᱟ ᱫᱚ ᱵᱟᱝ ᱪᱷᱤᱞᱠᱟᱹᱜᱼᱟ᱾ ᱴᱷᱤᱠ ᱜᱮᱭᱟ ᱛᱚ? ᱟᱫᱚ ᱦᱮᱸ, ᱟᱯᱮ ᱪᱮᱫ ᱯᱮ ᱢᱮᱱᱫᱟ, ᱥᱚᱨᱚᱥᱚᱛᱤ ᱵᱚᱱ ᱯᱩᱡᱟᱹᱜᱼᱟ? ᱱᱚᱰᱮ ᱠᱮᱢᱨᱟ ᱨᱮᱫᱚ ᱵᱟᱢ ᱨᱚᱲ ᱫᱟᱲᱮᱭᱟᱜ ᱠᱟᱱᱟ᱾ ᱦᱮᱸ᱾ ᱱᱚᱜᱼᱚᱭ ᱱᱚᱰᱮ ᱜᱮ ᱥᱟᱢᱱᱮ ᱨᱮ, ᱱᱚᱜᱼᱚᱭ᱾ ᱦᱮᱸ, ᱦᱮᱸ, ᱱᱚᱜᱼᱚᱭ, ᱱᱚᱜᱼᱚᱭ᱾ ᱦᱮᱸ᱾ ᱱᱩᱭ ᱧᱮᱞᱮ ᱯᱮ᱾ ᱵᱷᱩᱞ ᱠᱟᱱᱟ᱾ ᱱᱩᱭ ᱱᱚᱜᱼᱚ ᱱᱚᱝᱠᱟᱱ ᱠᱚ ᱠᱚᱲᱟ ᱥᱚᱨᱚᱥᱚᱛᱤ ᱠᱚ ᱯᱩᱡᱟᱹ ᱠᱚᱣᱟ, ᱴᱷᱤᱠ? ᱦᱮᱸ᱾ ᱟᱫᱚ ᱚᱱᱟ ᱤᱭᱟᱹᱛᱮ ᱟᱹᱰᱤ ᱢᱚᱡᱽ ᱠᱟᱛᱷᱟ᱾ ᱟᱫᱚ ᱦᱮᱸ, ᱱᱤᱛᱚᱜ ᱨᱚᱲ ᱢᱮ ᱱᱤᱛᱚᱜ᱾ ᱨᱚᱲ ᱢᱮ ᱯᱷᱟᱴᱟᱯᱷᱟᱴ᱾ ᱦᱮᱸ᱾ ᱤᱧᱟᱹᱜ ᱢᱮᱱ ᱫᱚ ᱪᱮᱫ? ᱦᱮᱸ᱾ ᱵᱟᱲᱟᱭᱟᱢ? ᱦᱮᱸ᱾ ᱢᱮᱱᱟ ᱠᱚ, ᱟᱵᱮᱱ ᱜᱤᱧ ᱠᱩᱞᱤᱭᱮᱫ ᱵᱮᱱᱟ᱾ ᱵᱟᱝ, ᱥᱚᱨᱚᱥᱚᱛᱤ ᱪᱮᱫᱟᱜ ᱮᱢ ᱯᱩᱡᱟᱹ ᱠᱟᱱᱟ, ᱚᱱᱟ ᱞᱟᱹᱭ ᱢᱮ᱾ ᱪᱮᱫᱟᱜ ᱯᱩᱡᱟᱹ ᱠᱚᱣᱟ ᱵᱚᱞᱮ, ᱟᱵᱚ ᱡᱩᱜᱽ ᱠᱷᱚᱡ ᱵᱚᱱ ᱯᱩᱡᱟᱹ ᱟᱹᱜᱩᱭᱮᱫᱟ, ᱦᱮᱸ᱾ ᱡᱩᱜᱽ ᱠᱷᱚᱡ ᱵᱚᱱ ᱮᱦᱚᱵ ᱠᱟᱫᱟ᱾ ᱡᱩᱜᱽ ᱠᱷᱚᱡ ᱫᱚ ᱵᱟᱝ ᱮᱱᱛᱮ, ᱵᱚᱞᱮ ᱱᱟᱦᱟᱜ ᱠᱷᱚᱡ ᱜᱮ, ᱱᱟᱦᱟᱜ ᱠᱷᱚᱡ ᱜᱮ, ᱵᱟᱵᱟ ᱵᱤᱫᱟᱹᱞ ᱠᱚ ᱛᱟᱠᱚ ᱠᱷᱚᱡ ᱜᱮ᱾ ᱟᱨ ᱡᱚᱛᱚ ᱦᱚᱲ ᱵᱚᱱ ᱦᱮᱸ ᱠᱮᱫᱟ᱾ ᱯᱚᱭᱥᱟ ᱫᱚ ᱵᱟᱵᱚᱱ ᱯᱩᱡᱟᱹᱭᱮᱫ ᱠᱟᱱ ᱛᱟᱦᱮᱸᱫ᱾ ᱦᱮᱸ, ᱯᱚᱭᱥᱟ ᱢᱮᱱᱟᱜ ᱛᱩᱞᱩᱡ ᱯᱚᱭᱥᱟ ᱵᱟᱭ ᱞᱟᱹᱭ ᱫᱟ᱾ ᱛᱷᱟᱢ ᱩᱱᱤ ᱠᱚᱧᱡᱩᱥ ᱛᱷᱟᱢ ᱮ᱾ ᱮ ᱥᱟᱞᱟ᱾ ᱧᱮᱞ ᱢᱮ ᱵᱮᱴᱟ, ᱵᱷᱤᱰᱤᱭᱳ ᱵᱮᱱᱟᱜ ᱠᱟᱱᱟ, ᱤᱧ ᱞᱟᱹᱭ ᱟᱯᱮ ᱠᱟᱱᱟ᱾ ᱦᱟᱹᱠᱤᱠᱟᱛ ᱨᱮ᱾ ᱱᱚᱛᱮ ᱧᱮᱞ ᱢᱮ ᱵᱟᱹᱵᱩ᱾ ᱧᱮᱞ ᱢᱮ, ᱟᱵᱮᱱ ᱦᱚᱸ ᱵᱟᱱᱟ ᱦᱚᱲ ᱢᱮᱱᱟᱜ ᱵᱮᱱ ᱜᱮᱭᱟ᱾ ᱦᱮᱸ᱾ ᱦᱮᱸ ᱥᱮ ᱵᱟᱝ? ᱦᱮᱸ᱾ ᱩᱢᱮᱥ ᱟᱨ ᱜᱟᱝᱜᱟᱨᱟᱢ ᱵᱟᱱᱟ ᱦᱚᱲ ᱢᱮᱱᱟᱜ ᱠᱤᱱ ᱜᱮᱭᱟ᱾ ᱦᱮᱸ ᱥᱮ ᱵᱟᱝ? ᱦᱮᱸ᱾ ᱱᱩᱠᱤᱱ ᱞᱟᱦᱟ ᱠᱷᱚᱡ ᱠᱤᱱ ᱮᱢ ᱤᱫᱤᱜ ᱠᱟᱱ ᱛᱟᱦᱮᱸᱫ ᱜᱮᱭᱟ᱾ ᱦᱮᱸ᱾ ᱮᱦᱚᱵ ᱠᱷᱚᱡ ᱦᱚᱸ᱾ ᱴᱷᱤᱠ, ᱴᱷᱤᱠ᱾ ᱦᱮᱸ ᱥᱮ ᱵᱟᱝ? ᱡᱚᱛᱚ ᱦᱚᱲ ᱠᱚ ᱮᱢᱚᱜ ᱠᱟᱱ ᱛᱟᱦᱮᱸᱫ ᱜᱮᱭᱟ᱾ ᱦᱟᱲᱟᱢ ᱵᱤᱫᱟᱹᱞ ᱠᱷᱚᱡ ᱠᱚ, ᱡᱚᱛᱚ ᱚᱱᱮ ᱦᱟᱲᱟᱢ ᱵᱟᱵᱟ ᱛᱟᱠᱚ ᱠᱚ ᱮᱢᱚᱜ ᱠᱟᱱ ᱛᱟᱦᱮᱸᱫ ᱜᱮᱭᱟ᱾ ᱦᱮᱸ ᱥᱮ ᱵᱟᱝ? ᱟᱨ ᱱᱤᱛ ᱨᱮ ᱵᱟᱨ ᱛᱤᱥ ᱦᱟᱲᱟᱢ ᱵᱚᱞᱮ ᱮᱠᱫᱚᱢ ᱱᱚᱣᱟ ᱥᱟᱞ ᱨᱮᱱᱟᱜ ᱜᱮ ᱞᱟᱹᱭ ᱢᱮ᱾ ᱵᱟᱵᱟ ᱛᱟᱠᱚ ᱠᱷᱚᱡ ᱵᱚᱞᱮ᱾ ᱥᱟᱞ ᱞᱟᱹᱭ ᱢᱮ, ᱚᱠᱟ ᱥᱟᱞ ᱠᱷᱚᱱ? 2012, 13, 14, 15, ᱚᱠᱟ ᱠᱷᱚᱱ? ᱟᱵᱚᱨᱮᱱ ᱵᱟᱵᱟ ᱛᱟᱠᱚ ᱠᱷᱚᱡ᱾ ᱵᱟᱝ, ᱥᱟᱞ ᱞᱟᱹᱭ ᱢᱮ, ᱥᱟᱞ ᱞᱟᱹᱭ ᱢᱮ, ᱥᱟᱞ᱾ ᱟᱨᱮ 12, 13 ᱠᱷᱚᱡ᱾ 13, 14 ᱠᱷᱚᱱ ᱭᱟ᱾ ᱵᱟᱹᱧ ᱫᱤᱥᱟᱹᱭᱮᱫᱟ ᱥᱮ᱾ 14 ᱠᱷᱚᱱ, 14 ᱠᱷᱚᱱ᱾ 14 ᱠᱷᱚᱱ᱾ ᱪᱚᱞᱚ, 14 ᱠᱷᱚᱱ᱾ 14 ᱠᱷᱚᱱ᱾ ᱞᱮᱠᱤᱱ ᱱᱚᱣᱟ ᱥᱚᱨᱚᱥᱚᱛᱤ ᱯᱩᱡᱟᱹ ᱞᱟᱦᱟᱛᱮ ᱵᱟᱝ ᱦᱩᱭᱩᱜ ᱠᱟᱱ ᱛᱟᱦᱮᱱᱟ, ᱥᱤᱨᱤᱯ ᱥᱠᱩᱞ ᱨᱮ ᱦᱩᱭᱩᱜ ᱠᱟᱱ ᱛᱟᱦᱮᱱᱟ᱾ ᱢᱮᱱᱠᱷᱟᱱ ᱱᱚᱛᱮ ᱟᱸᱡᱚᱢ ᱢᱮ, ᱤᱧᱟᱹᱜ ᱠᱟᱛᱷᱟ᱾ ᱦᱮᱸ᱾ ᱥᱠᱩᱞ ᱨᱮ ᱵᱟᱝ ᱦᱩᱭᱩᱜ ᱠᱟᱱ ᱛᱟᱦᱮᱱᱟ᱾ ᱦᱮᱸ᱾ ᱱᱤᱭᱟᱹ ᱤᱧ ᱵᱟᱲᱟᱭᱮᱫ ᱠᱟᱱ ᱛᱟᱦᱮᱸᱫ, ᱥᱠᱩᱞ ᱨᱮ ᱦᱩᱭᱩᱜ ᱠᱟᱱ ᱛᱟᱦᱮᱸᱫ ᱥᱚᱨᱚᱥᱚᱛᱤ ᱯᱩᱡᱟᱹ᱾ ᱦᱮᱸ, ᱴᱷᱤᱠ᱾ ᱦᱮᱸ ᱥᱮ ᱵᱟᱝ? ᱴᱷᱤᱠ᱾ ᱱᱤᱭᱟᱹ ᱨᱮ ᱟᱵᱚᱨᱮᱱ ᱵᱟᱵᱟ ᱛᱟᱠᱚ ᱠᱚ ᱢᱮᱱ ᱠᱮᱫᱟ, ᱪᱮᱫ ᱭᱟ ᱚᱸᱰᱮᱢ ᱥᱟᱨᱟᱥᱛᱤᱭᱟ, ᱟᱵᱚ ᱜᱮᱵᱚᱱ ᱥᱟᱨᱟᱥᱛᱤᱭᱟ, ᱦᱮᱸ ᱥᱮ ᱵᱟᱝ? ᱪᱚᱞᱚ᱾ ᱴᱷᱤᱠ ᱜᱮᱭᱟ? ᱦᱮᱸ᱾ ᱴᱷᱤᱠ ᱜᱮᱭᱟ᱾ ᱟᱵᱚᱨᱮᱱ ᱵᱟᱵᱟ ᱛᱟᱠᱚ ᱠᱚ ᱢᱮᱱ ᱠᱮᱫᱟ᱾ ᱟᱹᱲᱤᱥ ᱫᱟᱯᱮ ᱠᱷᱟᱹᱞᱤ᱾ ᱢᱮᱱᱟᱢ, ᱟᱯᱮᱨᱮᱱ ᱢᱟᱹᱡᱷᱤ ᱦᱟᱲᱟᱢ ᱠᱟᱱᱟᱭ ᱚᱸᱰᱮ᱾ ᱟᱪᱪᱷᱟ, ᱟᱢ ᱠᱟᱱᱟ᱾ ᱪᱚᱞᱚ᱾ ᱨᱚᱲ ᱢᱮ, ᱨᱚᱲ ᱢᱮ᱾ ᱦᱮᱸ? ᱨᱚᱲ ᱢᱚᱠᱚᱧ ᱠᱮᱫᱟ ᱯᱮ? ᱪᱚᱞᱚ᱾ ᱨᱚᱲ ᱢᱚᱠᱚᱧ ᱫᱚ ᱵᱟᱝ, ᱨᱚᱲ ᱦᱚᱪᱚᱭ ᱱᱩ᱾ ᱦᱮᱸ, ᱢᱩᱪᱟᱹᱫ ᱦᱚᱪᱚᱣᱟᱜ ᱞᱮ᱾ ᱦᱮᱸ, ᱟᱫᱚ ᱨᱚᱲ ᱚᱱᱟ ᱜᱮᱪᱚ᱾ ᱟᱵᱚᱨᱮᱱ ᱡᱮᱭᱥᱮ ᱠᱤ ᱢᱮᱱᱟᱭᱟ ᱢᱤᱫᱴᱮᱱ ᱟᱢ ᱫᱟᱫᱟ ᱦᱚᱸ, ᱨᱚᱥᱤᱠ ᱞᱟᱞ ᱦᱟᱸᱥᱫᱟ᱾ ᱢᱚᱱᱛᱨᱤ ᱱᱩᱭ᱾ ᱦᱮᱸ ᱥᱮ ᱵᱟᱝ? ᱛᱤᱸᱜᱩ ᱠᱟᱱ ᱱᱩᱭ᱾ ᱵᱟᱵᱟ ᱵᱚᱞ ᱵᱟᱵᱟ ᱢᱮᱱᱟᱭᱟ᱾ ᱦᱮᱸ ᱥᱮ ᱵᱟᱝ? ᱢᱤᱫᱴᱮᱱ ᱥᱩᱠᱫᱮᱵ ᱦᱟᱸᱥᱫᱟ᱾ ᱦᱮᱸ ᱥᱮ ᱵᱟᱝ? ᱚᱠᱟᱨᱮ ᱱᱩᱭ ᱫᱚ ᱩᱱᱠᱩ ᱫᱚ? ᱥᱳᱱᱟᱞᱟᱞ ᱦᱟᱸᱥᱫᱟ᱾ ᱟᱢ ᱠᱚ ᱜᱮ ᱢᱮᱛᱟᱢᱟ? ᱦᱮᱸ? ᱩᱱᱠᱩᱣᱟᱜ ᱵᱟᱵᱟ ᱫᱚ ᱚᱠᱟ ᱨᱮ? ᱥᱩᱨᱚᱡᱽ ᱞᱟᱞ ᱢᱩᱨᱢᱩ᱾ ᱦᱮᱸ ᱥᱮ ᱵᱟᱝ? ᱞᱮᱠᱤᱱ ᱥᱟᱨᱟᱥᱛᱤ ᱵᱟᱝ ᱦᱩᱭᱩᱜ ᱠᱟᱱ ᱛᱟᱞᱮᱭᱟ᱾ ᱵᱟᱝ? ᱯᱟᱹᱧ ᱛᱮ ᱛᱷᱩᱨᱩᱢ ᱢᱮ᱾ ᱡᱚᱵ ᱵᱟᱵᱟ ᱠᱚ ᱢᱮᱱ ᱠᱮᱫ ᱠᱷᱟᱡ ᱩᱱᱠᱩ ᱠᱚ ᱚᱸᱰᱮ ᱵᱚᱱ, ᱚᱸᱰᱮ ᱠᱷᱚᱱ ᱦᱟᱱᱛᱮ᱾ ᱩᱱᱤ ᱜᱚᱡ ᱪᱟᱞᱟᱣ ᱮᱱᱟ ᱮᱱᱛᱮ᱾ ᱡᱟᱦᱟᱸᱭ ᱛᱟᱦᱮᱸ ᱠᱟᱱᱟ ᱩᱱᱤ ᱠᱟᱨᱛᱚᱵ ᱨᱤᱱᱤᱡ᱾ ᱟᱫᱚ ᱩᱱᱤ ᱜᱚᱡ ᱪᱟᱞᱟᱣ ᱮᱱᱟ᱾ ᱪᱚᱞ ᱟᱪᱪᱷᱟ, ᱦᱟᱢ ᱫᱮᱵᱚ ᱯᱚᱭᱥᱟ᱾ ᱟᱫᱚ ᱩᱱᱤ ᱯᱚᱭᱥᱟ ᱮᱢ ᱤᱫᱤᱜ ᱠᱟᱱ ᱛᱟᱦᱮᱸ ᱜᱮᱭᱟ, ᱠᱳᱭ ᱫᱤᱠᱠᱚᱛ ᱫᱚ ᱵᱟᱹᱱᱩᱜᱼᱟ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱟᱢᱟᱧ ᱵᱩᱡᱷᱟᱹᱣ ᱠᱮᱫ ᱛᱟᱵᱚᱱᱟ᱾ ᱟᱪᱪᱷᱟ, ᱟᱵᱚᱣᱟᱜ ᱥᱮᱨᱣᱟ ᱞᱮᱠᱟᱛᱮ ᱱᱚᱣᱟ ᱥᱚᱨᱚᱥᱚᱛᱤ ᱯᱩᱡᱟᱹ ᱢᱮᱱᱟᱜ ᱛᱟᱵᱚᱱᱟ ᱥᱮ ᱵᱟᱝ? ᱤᱧ ᱫᱚ ᱥᱚᱨᱴ ᱨᱮ ᱤᱱᱟᱹᱜᱤᱧ ᱵᱟᱲᱟᱭᱟ, ᱵᱟᱥ᱾ ᱤᱧ ᱫᱚ ᱱᱚᱛᱮ ᱧᱮᱞ ᱢᱮ, ᱚᱱᱟ ᱚᱱᱩᱥᱟᱥᱟᱱ ᱢᱟᱹᱡᱷᱤ ᱯᱟᱨᱟᱱᱤᱠ ᱵᱟᱠᱚ ᱞᱟᱹᱭ ᱠᱟᱫᱟ᱾ ᱴᱷᱤᱠ᱾ ᱵᱟᱹᱧ ᱵᱟᱲᱟᱭᱟ ᱚᱱᱟ᱾ ᱴᱷᱤᱠ᱾ ᱵᱟᱹᱧ ᱵᱟᱲᱟᱭᱟ᱾ ᱵᱟᱢ ᱵᱟᱲᱟᱭ ᱠᱷᱟᱡ ᱛᱚᱵᱮ ᱪᱮᱫᱟᱜ ᱵᱚᱱ ᱥᱚᱨᱚᱥᱚᱛᱤ, ᱡᱩᱫᱤ ᱵᱟᱰᱟᱭ ᱜᱮ ᱵᱟᱹᱱᱩᱜ ᱛᱟᱵᱚᱱ ᱠᱷᱟᱡ? ᱠᱟᱛᱷᱟ ᱱᱚᱛᱮ ᱧᱮᱞ ᱢᱮ, ᱚᱱᱟ ᱠᱟᱛᱷᱟ ᱫᱚ ᱢᱟᱹᱡᱷᱤ ᱯᱟᱨᱟᱱᱤᱠ ᱠᱚ ᱞᱟᱹᱭᱟ ᱥᱮ ᱟᱵᱚᱨᱮᱱ ᱫᱚ ᱚᱠᱚᱭ ᱢᱮᱱᱟᱜ ᱠᱚᱣᱟ ᱟᱨᱦᱚᱸ? ᱦᱮᱸ, ᱛᱚ ᱢᱟᱹᱡᱷᱤ ᱯᱟᱨᱟᱱᱤᱠ ᱵᱚᱱ ᱠᱩᱞᱤ ᱠᱚᱣᱟ᱾ ᱠᱩᱞᱤ ᱠᱚᱣᱟ ᱵᱚᱱ ᱛᱚ᱾ ᱦᱮᱸ, ᱛᱚᱵᱮ ᱩᱱᱠᱩ ᱵᱟᱝ ᱠᱩᱞᱤ ᱠᱟᱛᱮ ᱵᱚ ᱪᱮᱫᱟᱜ ᱵᱚᱱ ᱱᱚᱝᱠᱟᱭᱟ ᱵᱚᱱ ᱠᱟᱹᱢᱤ ᱫᱟ? ᱵᱩᱡᱷᱟᱹᱣ ᱛᱮ ᱪᱮᱫᱟᱜ ᱵᱚᱱ ᱨᱟᱠᱟᱵ ᱠᱟᱱᱟ? ᱚᱸᱰᱮ ᱵᱚᱱ ᱠᱩᱞᱤᱭᱟ ᱠᱚ ᱢᱟᱹᱡᱷᱤ ᱯᱟᱨᱟᱱᱤᱠ᱾ ᱢᱟᱹᱡᱷᱤ ᱯᱟᱨᱟᱱᱤᱠ ᱪᱮᱫᱟᱜ ᱠᱚ ᱥᱟᱨᱟᱥᱛᱤ ᱮᱫᱟ? ᱦᱮᱸ? ᱦᱮᱸ? ᱢᱟᱹᱡᱷᱤ ᱯᱟᱨᱟᱱᱤᱠ ᱪᱮᱫᱟᱜ ᱠᱚ ᱥᱟᱨᱟᱥᱛᱤ ᱮᱫᱟ ᱯᱟᱦᱞᱮ? ᱦᱮᱸ, ᱩᱱᱠᱩ ᱵᱚᱱ ᱠᱩᱞᱤ ᱡᱚᱱᱚᱜᱼᱟ᱾ ᱫᱮᱞᱟ ᱵᱚᱱ ᱪᱟᱞᱟᱜᱼᱟ ᱤᱧ ᱠᱩᱞᱤ᱾ ᱦᱮᱸ᱾ ᱠᱩᱞᱤ ᱦᱩᱭᱩᱜ ᱛᱟᱵᱚᱱᱟ ᱛᱚ᱾ ᱦᱮᱸ, ᱠᱩᱞᱤ ᱠᱚ᱾ ᱱᱤᱭᱚᱢ ᱨᱮᱜᱮ ᱫᱮᱞᱟ ᱵᱚᱱ᱾ ᱴᱷᱤᱠ᱾ ᱵᱟᱠᱟ᱾ ᱫᱮᱞᱟ ᱵᱚᱱ᱾ ᱟᱫᱚ ᱦᱮᱸ, ᱠᱩᱞᱤ ᱠᱚᱣᱟ ᱵᱚᱱ᱾ ᱠᱩᱞᱤ ᱠᱚᱣᱟ ᱵᱚᱱ, ᱛᱤᱨᱮᱵᱚᱱ ᱠᱩᱞᱤ ᱠᱚᱣᱟ? ᱱᱤᱛ ᱫᱮᱞᱟ᱾ ᱱᱤᱛ ᱵᱚᱱ ᱠᱩᱞᱤ ᱠᱚᱣᱟ᱾ ᱦᱮᱸ, ᱫᱮᱞᱟ, ᱦᱮᱸ, ᱱᱤᱛ ᱵᱚᱱ ᱠᱩᱞᱤ ᱠᱚᱣᱟ᱾ ᱪᱚᱞᱚ, ᱪᱚᱞᱚ ᱵᱚᱱ᱾ ᱱᱤᱭᱟᱹ ᱱᱚᱰᱮ ᱵᱷᱤᱰᱤᱭᱳ ᱵᱮᱱᱟᱜᱼᱟ, ᱠᱳᱭ ᱪᱮᱫ ᱫᱤᱠᱠᱚᱛ ᱵᱟᱝ᱾ ᱦᱮᱸ᱾ ᱱᱤᱭᱟᱹ ᱢᱚᱡᱽ ᱛᱮ ᱫᱚᱦᱚ ᱠᱟᱜ ᱢᱮ᱾ ᱦᱮᱸ, ᱫᱮᱞᱟ, ᱱᱚᱣᱟ ᱵᱷᱤᱰᱤᱭᱳ ᱵᱮᱱᱟᱜᱼᱟ, ᱴᱷᱤᱠ? ᱟᱞᱮ ᱟᱛᱳ ᱨᱮ ᱚᱱᱟ ᱠᱟᱱᱛᱮ ᱥᱟᱨᱟᱥᱛᱤ ᱵᱟᱝ ᱦᱩᱭ ᱠᱟᱱᱟ᱾ ᱦᱮᱸ, ᱫᱮᱞᱟ, ᱟᱯᱮ ᱟᱛᱳ ᱨᱮ ᱪᱟᱯᱮ ᱥᱟᱨᱟᱥᱛᱤ᱾ ᱪᱚᱞᱚ, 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 ᱪᱚᱞᱚ᱾ ᱫᱮᱞᱟ, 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 ᱟᱵᱷᱤ ᱠᱟ᱾